ᱨᱮ ᱤᱥᱥᱚᱨᱮ ᱥᱟᱨᱦᱟᱣ ᱠᱚᱜ ᱢᱟ, ᱚᱠᱚᱭ ᱫᱚ ᱛᱮᱦᱮᱧᱟᱜ ᱫᱤᱱ ᱡᱚᱛᱚ ᱦᱚᱲ ᱟᱵᱚ ᱢᱚᱡᱽ ᱜᱮ ᱧᱮᱞ ᱛᱤᱭᱳᱜ ᱦᱚᱪᱚ ᱟᱠᱟᱫ ᱵᱚᱱ᱾ ᱡᱚᱛᱚ ᱠᱚ ᱛᱮᱦᱮᱧᱟᱜ ᱱᱚᱣᱟ ᱵᱷᱤᱰᱤᱭᱳ ᱨᱮ ᱟᱯᱮᱧ ᱟᱛᱟᱝ ᱫᱟᱨᱟᱢᱮᱫ ᱯᱮ ᱠᱟᱱᱟ ᱡᱤᱥᱩ ᱢᱟᱨᱟᱝ᱾ ᱪᱮᱫ ᱱᱚᱣᱟ ᱫᱷᱟᱹᱨᱛᱤ ᱨᱮᱭᱟᱜ ᱫᱩᱠ ᱟᱨ ᱠᱚᱥᱴᱚ ᱛᱮ ᱛᱮᱦᱮᱧ ᱦᱟᱨᱠᱮᱛ ᱥᱟᱥᱮᱛ ᱨᱮ ᱢᱮᱱᱟᱢᱟ ᱟᱨ ᱟᱹᱰᱤ ᱴᱮᱱᱥᱚᱱ ᱨᱮ ᱢᱮᱱᱟᱢᱟ, ᱟᱹᱰᱤ ᱢᱩᱥᱠᱤᱞ ᱦᱟᱞᱚᱛ ᱨᱮ ᱟᱢ ᱢᱮᱱᱟᱢᱟ, ᱛᱚᱵᱮ ᱛᱮᱦᱮᱧᱟᱜ ᱱᱚᱣᱟ ᱵᱷᱤᱰᱤᱭᱳ ᱧᱮᱞ ᱢᱮ, ᱟᱢᱟᱜ ᱡᱤᱭᱚᱱ ᱨᱮ ᱡᱟᱹᱨᱩᱲ ᱜᱮ ᱵᱚᱫᱚᱞ ᱦᱤᱡᱩᱜᱼᱟ᱾ ᱟᱞᱚᱢ ᱜᱟᱥᱟᱣ ᱯᱟᱨᱚᱢᱟ, ᱟᱞᱚᱢ ᱥᱠᱤᱯᱟ᱾ ᱟᱨ ᱡᱩᱫᱤ ᱱᱚᱣᱟ ᱵᱷᱤᱰᱤᱭᱳ ᱛᱮᱦᱮᱧ ᱦᱚᱸ ᱵᱟᱢ ᱡᱩᱫᱤᱢ ᱥᱟᱵᱥᱠᱨᱟᱭᱤᱵ ᱠᱟᱜ ᱠᱷᱟᱱ, ᱢᱟ ᱱᱤᱛ ᱜᱮ ᱥᱟᱵᱥᱠᱨᱟᱭᱤᱵ ᱢᱮ, ᱡᱮᱢᱚᱱ ᱟᱢ ᱞᱟᱹᱜᱤᱫ ᱡᱟᱣᱜᱮ ᱱᱚᱝᱠᱟᱱᱟᱜ ᱵᱷᱤᱰᱤᱭᱳ ᱟᱨ ᱤᱥᱥᱚᱨᱟᱜ ᱵᱷᱚᱨ ᱫᱚ ᱟᱢᱟᱜ ᱡᱤᱭᱚᱱ ᱨᱮ ᱦᱤᱡᱩᱜ᱾ ᱥᱚᱥᱛᱚᱨ ᱠᱷᱚᱱ ᱢᱤᱫᱴᱮᱱ ᱯᱟᱴ ᱵᱚᱱ ᱧᱮᱞᱟ ᱟᱨ ᱡᱤᱥᱩ ᱢᱟᱹᱥᱤᱭᱟᱜ ᱦᱟᱦᱟᱲᱟ ᱠᱟᱹᱢᱤ ᱵᱚᱱ ᱧᱮᱞᱟ᱾ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 18 ᱦᱟᱹᱴᱤᱧ, ᱯᱟᱲᱦᱟᱣ ᱛᱮᱫ ᱫᱚ 35 ᱠᱟᱹᱞᱤ ᱠᱷᱚᱱ 43 ᱠᱟᱹᱞᱤ ᱦᱟᱹᱵᱤᱡ᱾ ᱟᱨ ᱱᱚᱝᱠᱟ ᱦᱩᱭᱱᱟ, ᱡᱮᱨᱤᱦᱳᱭ ᱥᱩᱨᱩᱜ ᱠᱟᱱ ᱛᱟᱦᱮᱸ ᱠᱟᱱ ᱨᱮ ᱢᱤᱫᱴᱮᱱ ᱠᱟᱬᱟ ᱦᱚᱲ ᱫᱩᱲᱩᱵ ᱠᱟᱛᱮ ᱠᱚᱭᱮ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱟᱨ ᱜᱟᱫᱮᱞ ᱦᱚᱲ ᱠᱚ ᱯᱟᱨᱚᱢ ᱪᱟᱞᱟᱜ ᱠᱟᱱ ᱛᱟᱦᱮᱸ ᱠᱟᱱ ᱟᱸᱡᱚᱢ ᱠᱟᱛᱮᱭᱮ ᱠᱩᱞᱤᱭᱮᱱᱟ, "ᱪᱮᱫ ᱪᱤᱠᱟᱹᱜ ᱠᱟᱱᱟ?" ᱢᱮᱱᱛᱮ᱾ ᱟᱫᱚ ᱠᱚ ᱞᱟᱹᱭ ᱟᱫᱮᱭᱟ, "ᱱᱟᱥᱟᱨᱮᱛ ᱨᱮᱱ ᱡᱤᱥᱩᱭ ᱥᱮᱱ ᱯᱟᱨᱚᱢᱚᱜ ᱠᱟᱱᱟ᱾" ᱠᱷᱟᱱ ᱜᱮ ᱦᱚᱦᱚ ᱟᱛᱮᱭᱮ ᱢᱮᱱ ᱠᱮᱫᱟ, "ᱮ ᱡᱤᱥᱩ, ᱫᱟᱣᱩᱫ ᱨᱮᱱ ᱦᱚᱯᱚᱱ, ᱢᱟᱭᱟᱣᱟᱹᱧ ᱢᱮ ᱵᱟᱲᱮ᱾" ᱟᱫᱚ ᱞᱟᱦᱟᱛᱮ ᱪᱟᱞᱟᱜ ᱠᱟᱱ ᱛᱟᱦᱮᱸ ᱠᱟᱱ ᱠᱚ ᱫᱚᱠᱚ ᱫᱷᱚᱢᱠᱟᱣ ᱠᱮᱫᱮᱭᱟ, ᱡᱮᱢᱚᱱᱮ ᱦᱟᱯᱮ ᱠᱚᱜ᱾ ᱢᱮᱱᱠᱷᱟᱱ ᱩᱱᱤ ᱫᱚ ᱟᱨᱛᱮᱫ ᱜᱮ ᱟᱸᱴ ᱟᱲᱟᱝ ᱛᱮᱭᱮ ᱦᱚᱦᱚ ᱤᱫᱤ ᱠᱮᱫᱟ, "ᱮ ᱫᱟᱣᱩᱫ ᱦᱚᱯᱚᱱ, ᱢᱟᱭᱟᱣᱟᱹᱧ ᱢᱮ ᱵᱟᱲᱮ᱾" ᱟᱫᱚ ᱡᱤᱥᱩᱭ ᱛᱤᱸᱜᱩᱭᱮᱱ ᱛᱮᱭᱮ ᱦᱩᱠᱩᱢ ᱠᱮᱫᱟ ᱟᱡ ᱴᱷᱮᱱ ᱟᱹᱜᱩᱭ ᱞᱟᱹᱜᱤᱫ᱾ ᱟᱨᱮ ᱦᱮᱡ ᱥᱩᱨᱮᱱ ᱠᱷᱟᱱ ᱠᱩᱞᱤ ᱠᱮᱫᱮᱭᱟ, "ᱪᱮᱫ ᱤᱧ ᱪᱤᱠᱟᱹᱣᱟᱢᱮᱢ ᱧᱟᱢ ᱠᱟᱱᱟ?" ᱩᱱᱤ ᱫᱚᱭ ᱢᱮᱱ ᱠᱮᱫᱟ, "ᱯᱨᱚᱵᱷᱩ, ᱡᱮᱢᱚᱱ ᱤᱧ ᱧᱮᱧᱮᱞ᱾" ᱡᱤᱥᱩᱭ ᱢᱮᱛᱟᱫᱮᱭᱟ, "ᱢᱟ ᱧᱮᱧᱮᱞ ᱢᱮ, ᱟᱢᱟᱜ ᱵᱤᱥᱣᱟᱹᱥ ᱜᱮᱭᱮ ᱵᱟᱧᱪᱟᱣ ᱟᱠᱟᱫ ᱢᱮᱭᱟ᱾" ᱠᱷᱟᱱ ᱤᱱᱟᱹ ᱛᱟᱵ ᱛᱮᱜᱮᱭᱮ ᱧᱮᱞ ᱜᱚᱫ ᱠᱮᱫᱟ᱾ ᱟᱨ ᱤᱥᱥᱚᱨ ᱥᱟᱨᱦᱟᱣ ᱥᱟᱨᱦᱟᱣ ᱩᱱᱤ ᱥᱚᱸᱜᱮ ᱛᱮᱭᱮ ᱪᱟᱞᱟᱣᱮᱱᱟ᱾ ᱟᱨ ᱡᱚᱛᱚ ᱦᱚᱲ ᱱᱚᱣᱟ ᱧᱮᱞ ᱛᱮ ᱤᱥᱥᱚᱨ ᱠᱚ ᱥᱟᱨᱦᱟᱣ ᱠᱮᱫᱮᱭᱟ᱾ ᱟᱢᱮᱱ᱾ ᱛᱚᱵᱮ ᱱᱚᱰᱮ ᱵᱚᱱ ᱧᱮᱞ ᱫᱟ, ᱱᱩᱭ ᱠᱟᱬᱟ ᱦᱚᱲ ᱡᱤᱥᱩ ᱢᱟᱹᱥᱤ ᱫᱚᱭ ᱵᱩᱜᱤᱭᱮᱫᱮ ᱠᱟᱱᱟ᱾ ᱱᱩᱭ ᱫᱚ ᱫᱷᱟᱹᱨᱛᱤ ᱨᱮᱭᱟᱜ ᱱᱚᱣᱟ ᱢᱩᱥᱠᱤᱞ ᱛᱮᱭ ᱛᱮᱱ ᱠᱟᱱ ᱛᱟᱦᱮᱸᱫ᱾ ᱢᱮᱛᱟᱜ ᱢᱮ, ᱚᱱᱟ ᱟᱭᱟᱜ ᱠᱟᱬᱟ ᱛᱮᱫ ᱫᱚ ᱱᱚᱣᱟ ᱫᱷᱟᱹᱨᱛᱤ ᱨᱮᱭᱟᱜ ᱡᱤᱱᱤᱥ ᱠᱚ ᱵᱟᱭ ᱧᱮᱞ ᱫᱟᱲᱮᱭᱟᱜ ᱠᱟᱱ ᱛᱟᱦᱮᱸᱫ᱾ ᱟᱨ ᱮᱴᱟᱜ ᱦᱚᱲ ᱪᱮᱫ ᱞᱮᱠᱟ ᱠᱚ ᱧᱮᱞ ᱫᱟᱲᱮᱭᱟᱜᱼᱟ ᱟᱨ ᱨᱟᱹᱥᱠᱟᱹ ᱠᱚ ᱵᱩᱡᱷᱟᱹᱣᱮᱫ ᱠᱟᱱ ᱛᱟᱦᱮᱸᱫ, ᱱᱩᱭ ᱫᱚ ᱵᱟᱭ ᱧᱮᱞ ᱫᱟᱲᱮᱭᱟᱜ ᱠᱟᱱ ᱛᱟᱦᱮᱸᱫ᱾ ᱟᱫᱚ ᱟᱸᱡᱚᱢ ᱠᱮᱫᱟᱭ ᱦᱚᱲ ᱠᱚᱴᱷᱮᱱ, ᱫᱟᱣᱩᱫ ᱨᱮᱱ ᱦᱚᱯᱚᱱᱮ ᱦᱮᱡ ᱠᱟᱱᱟ, ᱦᱟᱦᱟᱲᱟ ᱠᱟᱹᱢᱤ ᱩᱫᱩᱜ ᱤᱡ ᱡᱤᱥᱩ ᱢᱟᱹᱥᱤ ᱦᱮᱡ ᱠᱟᱱᱟ, ᱤᱧ ᱦᱚᱸ ᱚᱸᱰᱮᱧ ᱪᱟᱞᱟᱜᱼᱟ᱾ ᱟᱨ ᱜᱟᱫᱮᱞ ᱦᱚᱲ ᱠᱚ ᱛᱟᱞᱟᱨᱮᱭ ᱵᱚᱞᱚᱭᱮᱱᱟ ᱟᱨ ᱦᱚᱲ ᱟᱹᱨᱤ ᱨᱮᱭ ᱫᱩᱲᱩᱵ ᱠᱟᱱ ᱛᱟᱦᱮᱸᱱᱟ ᱟᱨ ᱦᱚᱦᱚ ᱠᱮᱫᱟ, "ᱮ ᱫᱟᱣᱩᱫ ᱨᱮᱱ ᱦᱚᱯᱚᱱ, ᱫᱟᱭᱟᱣᱟᱹᱧ ᱢᱮ, ᱫᱟᱭᱟᱣᱟᱹᱧ ᱢᱮ᱾" ᱡᱤᱥᱩ ᱢᱟᱹᱥᱤ ᱫᱚ ᱩᱱᱤ ᱠᱚᱭᱚᱜ ᱨᱩᱣᱟᱹᱲ ᱮᱫᱮᱭᱟ, ᱢᱮᱱᱫᱟ, "ᱟᱢ ᱞᱟᱹᱜᱤᱫ ᱪᱮᱫ ᱤᱧ ᱪᱤᱠᱟᱹᱭᱟ?" "ᱡᱮᱢᱚᱱᱤᱧ ᱧᱮᱧᱮᱞ᱾" ᱩᱱᱤᱭᱟᱜ ᱢᱩᱥᱠᱤᱞ ᱫᱚ, ᱩᱱᱤᱭᱟᱜ ᱦᱟᱞᱚᱛ ᱫᱚ, ᱩᱱᱤᱭᱟᱜ ᱡᱟᱹᱨᱩᱲ ᱛᱮᱫ ᱫᱚ ᱚᱱᱟᱜᱮ ᱛᱟᱦᱮᱸ ᱠᱟᱱᱟ, ᱡᱮᱢᱚᱱᱮ ᱧᱮᱧᱮᱞ᱾ ᱫᱩᱞᱟᱹᱲᱤᱭᱟᱹ ᱵᱚᱭᱦᱟ ᱢᱤᱥᱨᱟ, ᱟᱯᱮ, ᱟᱢ ᱦᱚᱸ ᱫᱷᱟᱹᱨᱛᱤ ᱨᱮᱭᱟᱜ ᱫᱩᱠ ᱛᱟᱠᱞᱤᱯ ᱟᱨ ᱫᱷᱟᱹᱨᱛᱤ ᱨᱮᱭᱟᱜ ᱦᱟᱨᱠᱮᱛ ᱥᱟᱥᱮᱛ ᱛᱮ ᱟᱢᱮᱢ ᱠᱟᱬᱟᱣ ᱠᱟᱱᱟ᱾ ᱫᱷᱟᱹᱨᱛᱤ ᱨᱮᱭᱟᱜ ᱛᱟᱠᱞᱤᱯ ᱟᱨ ᱠᱚᱥᱴᱚ ᱠᱚ ᱤᱭᱟᱹᱛᱮ, ᱥᱟᱭᱛᱟᱱᱟᱜ ᱫᱟᱲᱮ ᱤᱭᱟᱹᱛᱮ ᱟᱢ ᱛᱮᱦᱮᱧᱮᱢ ᱠᱟᱬᱟᱣ ᱠᱟᱱᱟ᱾ ᱛᱚᱵᱮ ᱟᱢ ᱦᱚᱸ ᱛᱮᱦᱮᱧ ᱩᱱᱤ ᱡᱤᱥᱩ ᱢᱟᱹᱥᱤ ᱦᱚᱦᱚᱣᱟᱭ ᱦᱩᱭᱩᱜᱼᱟ, ᱩᱱᱤ ᱤᱥᱥᱚᱨ ᱦᱚᱦᱚᱣᱟᱭ ᱦᱩᱭᱩᱜᱼᱟ᱾ ᱟᱢ ᱞᱟᱹᱜᱤᱫ ᱜᱟᱫᱮᱞ ᱦᱚᱲ ᱠᱚ ᱛᱟᱞᱟᱨᱮ ᱚᱸᱰᱮ ᱪᱮᱫ ᱞᱮᱠᱟᱭ ᱛᱤᱸᱜᱩᱭᱮᱱᱟ, ᱱᱚᱣᱟ ᱫᱷᱟᱹᱨᱛᱤ ᱨᱮᱭᱟᱜ ᱡᱟᱦᱟᱸ ᱛᱤᱱᱟᱹᱜ ᱢᱩᱥᱠᱤᱞ ᱨᱮ ᱢᱮᱱᱟᱢ, ᱟᱢ ᱞᱟᱹᱜᱤᱫ ᱤᱥᱥᱚᱨ ᱵᱟᱵᱟᱭ ᱛᱤᱸᱜᱩᱜᱼᱟ ᱟᱨ ᱟᱢᱮ ᱠᱩᱞᱤ ᱢᱮᱭᱟ, ᱟᱢ ᱞᱟᱹᱜᱤᱫ ᱪᱮᱫ ᱮ ᱪᱤᱠᱟᱹᱭᱟ ᱢᱮᱱᱛᱮ᱾ ᱛᱮᱦᱮᱧ ᱟᱢ ᱵᱤᱥᱣᱟᱹᱥ ᱠᱟᱛᱮ ᱩᱱᱤ ᱦᱚᱦᱚᱣᱟᱭ ᱦᱩᱭᱩᱜ ᱛᱟᱢᱟ᱾ ᱪᱮᱫ ᱞᱮᱠᱟ ᱵᱟᱭ ᱞᱟᱡᱟᱣ ᱞᱮᱱᱟ, ᱪᱮᱫ ᱞᱮᱠᱟ ᱩᱱᱤ ᱵᱟᱭ ᱵᱚᱛᱚᱨ ᱞᱮᱱᱟ ᱟᱨᱮ ᱦᱚᱦᱚ ᱠᱮᱫᱟ, ᱤᱥᱥᱚᱨᱮ ᱦᱚᱦᱚ ᱟᱫᱮᱭᱟ᱾ ᱚᱱᱠᱟᱜᱮ ᱛᱮᱦᱮᱧ ᱟᱢ ᱱᱚᱣᱟ ᱫᱷᱟᱹᱨᱛᱤ ᱨᱮᱭᱟᱜ ᱞᱟᱡᱟᱣ ᱠᱚ ᱠᱷᱚᱱ, ᱫᱷᱟᱹᱨᱛᱤ ᱨᱮᱭᱟᱜ ᱦᱚᱲ ᱠᱚᱠᱚ ᱞᱟᱸᱫᱟᱭ, ᱚᱱᱟ ᱠᱷᱚᱱ ᱟᱢ ᱨᱩᱣᱟᱹᱲᱚᱜ ᱦᱩᱭᱩᱜ ᱛᱟᱢᱟ ᱟᱨ ᱵᱟᱝ ᱞᱟᱡᱟᱜ ᱦᱩᱭᱩᱜᱼᱟ᱾ ᱟᱨ ᱤᱥᱥᱚᱨ ᱫᱚ ᱟᱢ ᱞᱟᱹᱜᱤᱫ ᱚᱱᱟᱭ ᱠᱟᱹᱢᱤᱭᱟ᱾ ᱟᱨ ᱟᱢᱮᱢ ᱧᱮᱞᱟ ᱤᱥᱥᱚᱨᱟᱜ ᱢᱟᱨᱟᱝ ᱠᱟᱹᱢᱤ, ᱢᱟᱨᱟᱝ ᱦᱟᱦᱟᱲᱟ ᱠᱟᱹᱢᱤᱢ ᱧᱮᱞᱟ ᱟᱨ ᱟᱢᱟᱜ ᱡᱤᱭᱚᱱ ᱨᱮ ᱯᱷᱮᱨᱟᱣ ᱦᱤᱡᱩᱜᱼᱟ᱾ ᱥᱟᱹᱨᱤᱜᱮ ᱱᱚᱣᱟ ᱠᱟᱛᱷᱟ ᱨᱮ ᱵᱤᱥᱣᱟᱹᱥᱚᱜ ᱢᱮ ᱟᱨ ᱨᱳᱡᱽ ᱦᱤᱞᱳᱜ ᱠᱚᱭ ᱡᱚᱝ ᱢᱮ᱾ ᱧᱮᱞ ᱢᱮ, ᱱᱚᱣᱟ ᱥᱚᱥᱛᱚᱨ ᱠᱟᱛᱷᱟ ᱨᱮ ᱟᱢ ᱵᱤᱥᱣᱟᱹᱥᱚᱜ ᱢᱮ ᱟᱨ ᱨᱳᱡᱽ ᱦᱤᱞᱳᱜ ᱠᱚᱭ ᱡᱚᱝ ᱨᱮ ᱡᱟᱢᱟᱲ ᱛᱟᱦᱮᱱ ᱢᱮ᱾ ᱦᱚᱦᱚᱣᱟᱭ ᱢᱮ ᱩᱱᱤ ᱤᱥᱥᱚᱨ, ᱩᱱᱤ ᱤᱥᱥᱚᱨ ᱴᱷᱮᱱ ᱫᱟᱹᱲ ᱤᱫᱤᱭ ᱢᱮ᱾ ᱡᱮᱢᱚᱱ ᱟᱢ ᱫᱷᱟᱹᱨᱛᱤ ᱨᱮᱭᱟᱜ ᱫᱩᱠ ᱟᱨ ᱠᱚᱥᱴᱚ ᱛᱮ ᱚᱠᱟ ᱵᱟᱢ ᱧᱮᱧᱮᱞ ᱠᱟᱱ, ᱟᱫᱚᱢ ᱧᱮᱧᱮᱞᱟ ᱟᱢ᱾ ᱤᱥᱥᱚᱨ ᱫᱚ ᱢᱮᱫ ᱮ ᱡᱷᱤᱡ ᱛᱟᱢᱟ, ᱤᱥᱥᱚᱨ ᱫᱚ ᱟᱢᱟᱜ ᱱᱚᱡᱚᱨ ᱮ ᱡᱷᱤᱡᱟ ᱟᱨ ᱟᱢᱟᱜ ᱞᱟᱹᱜᱤᱫ ᱢᱟᱨᱟᱝ ᱢᱟᱨᱟᱝ ᱮ ᱠᱟᱹᱢᱤᱭᱟ᱾ ᱥᱟᱹᱨᱤᱜᱮ ᱤᱥᱥᱚᱨ ᱨᱮ ᱵᱷᱚᱨᱥᱟᱜ ᱢᱮ᱾ ᱤᱥᱥᱚᱨᱟᱜ ᱫᱟᱲᱮ, ᱤᱥᱥᱚᱨᱟᱜ ᱥᱚᱠᱛᱤ ᱫᱚ ᱟᱹᱰᱤ ᱰᱷᱮᱨ ᱜᱮᱭᱟ᱾ ᱤᱥᱥᱚᱨ ᱫᱚ ᱟᱵᱚᱨᱮᱱ ᱮ ᱥᱚᱱᱚᱛ ᱜᱮᱭᱟ, ᱚᱱᱟ ᱤᱭᱟᱹᱛᱮ ᱢᱟᱨᱟᱝ ᱤᱥᱥᱚᱨ ᱠᱟᱱ ᱛᱟᱵᱚᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱱᱚᱣᱟ ᱣᱟᱪᱚᱱ ᱨᱮ, ᱱᱚᱣᱟ ᱥᱚᱱᱚᱛ ᱠᱟᱛᱷᱟ ᱨᱮ ᱯᱟᱹᱛᱭᱟᱹᱜ ᱢᱮ ᱟᱨ ᱡᱟᱢᱟᱲ ᱠᱟᱛᱮ ᱛᱟᱦᱮᱱ ᱢᱮ᱾ ᱫᱮᱞᱟ ᱵᱚᱱ ᱠᱚᱭ ᱡᱚᱝ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ, ᱟᱢᱜᱮ ᱜᱚᱲᱚ ᱞᱮ ᱢᱮ᱾ ᱱᱚᱣᱟ ᱠᱟᱛᱷᱟ, ᱱᱚᱣᱟ ᱥᱚᱱᱚᱛ ᱵᱚᱪᱚᱱ ᱚᱠᱟ ᱞᱮ ᱟᱸᱡᱚᱢ ᱠᱟᱜ, ᱱᱚᱣᱟ ᱫᱚ ᱯᱨᱚᱵᱷᱩ ᱟᱞᱮᱭᱟᱜ ᱡᱤᱭᱚᱱ ᱨᱮ ᱯᱷᱮᱨᱟᱣ ᱦᱤᱡᱩᱜ ᱟᱨ ᱫᱷᱟᱹᱨᱛᱤ ᱨᱮᱭᱟᱜ ᱫᱩᱠ ᱛᱟᱠᱞᱤᱯ ᱠᱚᱥᱴᱚ ᱨᱮ ᱚᱠᱟ ᱠᱚ ᱡᱟᱹᱵᱩᱱ ᱠᱟᱱ ᱵᱚᱭᱦᱟ ᱠᱚ, ᱟᱢᱜᱮ ᱚᱣᱟᱨ ᱨᱟᱠᱟᱵ ᱠᱚᱢ, ᱢᱤᱫᱴᱮᱡ ᱡᱤᱭᱚᱱ ᱨᱮ ᱯᱷᱮᱨᱟᱣ ᱟᱹᱜᱩᱭ ᱢᱮ᱾ ᱠᱚᱭ ᱡᱚᱝ ᱟᱸᱡᱚᱢ ᱢᱮ ᱭᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱨᱮ ᱟᱯᱮ ᱯᱮ ᱱᱟᱣᱟ ᱜᱮ ᱠᱷᱟᱱ ᱢᱟ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱨᱮ ᱡᱤᱥᱩ ᱢᱟᱨᱟᱝ ᱚᱞ ᱯᱮ ᱟᱨ ᱥᱟᱵᱥᱠᱨᱟᱭᱤᱵ ᱯᱮ ᱱᱚᱣᱟ ᱪᱮᱱᱮᱞ᱾ ᱱᱚᱣᱟ ᱪᱮᱱᱮᱞ ᱫᱚ ᱱᱟᱣᱟ ᱜᱤᱧ ᱠᱷᱩᱞᱟᱹᱣ ᱠᱟᱜᱼᱟ, ᱡᱮᱢᱚᱱ ᱢᱟᱹᱥᱤ ᱨᱮᱱ ᱜᱤᱫᱽᱨᱟᱹ ᱠᱚ ᱚᱠᱟ ᱫᱚ ᱡᱟᱭᱜᱟ ᱡᱟᱭᱜᱟ ᱨᱮ ᱴᱷᱟᱹᱭ ᱴᱷᱟᱹᱭ ᱨᱮ ᱢᱮᱱᱟᱜ ᱠᱚᱣᱟ, ᱩᱱᱠᱩ ᱠᱚ ᱟᱸᱡᱚᱢ ᱟᱨ ᱱᱚᱣᱟ ᱵᱷᱟᱹᱜᱤ ᱥᱚᱢᱵᱟᱫ ᱫᱚ ᱞᱟᱹᱭᱟᱹᱜ ᱟᱨ ᱩᱱᱠᱩᱣᱟᱜ ᱡᱤᱭᱚᱱ ᱨᱮ ᱢᱤᱫᱴᱮᱡ ᱤᱥᱚᱨ ᱫᱚᱭ ᱠᱟᱹᱢᱤ᱾ ᱟᱛᱳ ᱚᱲᱟᱜ ᱨᱮᱢᱟᱧ ᱞᱟᱹᱭ ᱜᱮ, ᱟᱰᱮ ᱯᱟᱥᱮ ᱨᱮᱢᱟᱧ ᱞᱟᱹᱭ ᱜᱮ, ᱢᱮᱱᱠᱷᱟᱱ ᱟᱨ ᱡᱟᱭᱜᱟ ᱨᱮ ᱥᱟᱺᱜᱤᱧ ᱨᱮᱱ ᱵᱚᱭᱦᱟ ᱦᱚᱸᱠᱚ ᱵᱟᱰᱟᱭ ᱫᱟᱲᱮᱭᱟᱜ ᱱᱚᱣᱟ ᱠᱟᱛᱷᱟ᱾ ᱤᱥᱚᱨ ᱜᱮ ᱟᱯᱮ ᱡᱚᱛᱚ ᱜᱚᱲᱚ ᱟᱨ ᱟᱯᱮ ᱡᱟᱣᱜᱮ ᱥᱩᱞᱩᱠ ᱟᱨ ᱡᱟᱣᱜᱮ ᱤᱥᱚᱨᱟᱜ ᱫᱟᱭᱟ ᱟᱯᱮ ᱡᱚᱛᱚ ᱠᱚᱨᱮ ᱛᱟᱦᱮᱱᱟ᱾ ᱢᱟ ᱡᱚᱛᱚ ᱠᱚ ᱡᱤᱥᱩ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾